ᱡᱚᱦᱟᱨ ᱜᱮ, ᱤᱧ ᱢᱚᱱᱳ ᱦᱟᱸᱥᱫᱟ ᱟᱨ ᱟᱯᱮ ᱯᱮ ᱧᱮᱞᱮᱜᱼᱟ ᱨᱟᱦᱟ ᱟᱲᱟᱝ ᱚ ᱛᱮ ᱥᱩᱛᱩᱜ ᱨᱮᱱᱟᱜ ᱮᱠᱥᱟᱨᱥᱟᱭᱤᱡᱽ ᱵᱷᱤᱰᱤᱭᱳ᱾ ᱨᱟᱦᱟ ᱟᱲᱟᱝ ᱚ ᱛᱮ ᱥᱩᱛᱩᱜ ᱠᱟᱛᱮᱫ ᱠᱮᱪᱮᱫ ᱟᱲᱟᱝ ᱠᱚ ᱚᱠᱟ ᱞᱮᱠᱟ ᱟᱲᱟᱝᱚᱜᱼᱟ? ᱚ, ᱚᱛ, ᱚᱛ᱾ ᱚ, ᱚᱜ, ᱚᱜ᱾ ᱚ, ᱚᱝ, ᱚᱝ᱾ ᱚ, ᱚᱞ, ᱚᱞ᱾ ᱚ, ᱟᱠ, ᱚᱠ᱾ ᱚ, ᱟᱡ, ᱚᱡ᱾ ᱚ, ᱟᱢ, ᱚᱢ᱾ ᱚ, ᱳᱣ, ᱚᱣ᱾ ᱚ, ᱤᱥ, ᱚᱥ᱾ ᱚ, ᱤᱦ, ᱚᱦ᱾ ᱚ, ᱤᱧ, ᱚᱧ᱾ ᱚ, ᱤᱨ, ᱚᱨ᱾ ᱚ, ᱩᱪ, ᱚᱪ᱾ ᱚ, ᱩᱫ, ᱚᱫ᱾ ᱚ, ᱩᱬ, ᱚᱬ᱾ ᱚ, ᱩᱭ, ᱚᱭ᱾ ᱚ, ᱮᱯ, ᱚᱯ᱾ ᱚ, ᱮᱰ, ᱚᱰ᱾ ᱚ, ᱮᱱ, ᱚᱱ᱾ ᱚ, ᱮᱲ, ᱚᱲ᱾ ᱚ, ᱚᱴ, ᱚᱴ᱾ ᱚ, ᱚᱵ, ᱚᱵ᱾ ᱚ, ᱚᱝ, ᱚᱝ, ᱚᱦ᱾ ᱚ, ᱚᱛ, ᱚᱛ᱾ ᱚ, ᱚᱜ, ᱚᱜ᱾ ᱚ, ᱚᱝ, ᱚᱝ᱾ ᱚ, ᱚᱞ, ᱚᱞ᱾ ᱚ, ᱟᱠ, ᱚᱠ᱾ ᱚ, ᱟᱡ, ᱚᱡ᱾ ᱚ, ᱟᱢ, ᱚᱢ᱾ ᱚ, ᱳᱣ, ᱚᱣ᱾ ᱚ, ᱤᱥ, ᱚᱥ᱾ ᱚ, ᱤᱦ, ᱚᱦ᱾ ᱚ, ᱤᱧ, ᱚᱧ᱾ ᱚ, ᱤᱨ, ᱚᱨ᱾ ᱚ, ᱩᱪ, ᱚᱪ᱾ ᱚ, ᱩᱫ, ᱚᱫ᱾ ᱚ, ᱩᱬ, ᱚᱬ᱾ ᱚ, ᱩᱭ, ᱚᱭ᱾ ᱚ, ᱮᱯ, ᱚᱯ᱾ ᱚ, ᱮᱰ, ᱚᱰ᱾ ᱚ, ᱮᱱ, ᱚᱱ᱾ ᱚ, ᱮᱲ, ᱚᱲ᱾ ᱚ, ᱚᱴ, ᱚᱴ᱾ ᱚ, ᱚᱵ, ᱚᱵ᱾ ᱚ, ᱚᱝ, ᱚᱝ, ᱚᱦ᱾ ᱚ, ᱚᱛ, ᱚᱛ᱾ ᱚ, ᱚᱜ, ᱚᱜ᱾ ᱚ, ᱚᱝ, ᱚᱝ᱾ ᱚ, ᱚᱞ, ᱚᱞ᱾ ᱚ, ᱟᱠ, ᱚᱠ᱾ ᱚ, ᱟᱡ, ᱚᱡ᱾ ᱚ, ᱟᱢ, ᱚᱢ᱾ ᱚ, ᱳᱣ, ᱚᱣ᱾ ᱚ, ᱤᱥ, ᱚᱥ᱾ ᱚ, ᱤᱦ, ᱚᱦ᱾ ᱚ, ᱤᱧ, ᱚᱧ᱾ ᱚ, ᱤᱨ, ᱚᱨ᱾ ᱚ, ᱩᱪ, ᱚᱪ᱾ ᱚ, ᱩᱫ, ᱚᱫ᱾ ᱚ, ᱩᱬ, ᱚᱬ᱾ ᱚ, ᱩᱭ, ᱚᱭ᱾ ᱚ, ᱮᱯ, ᱚᱯ᱾ ᱚ, ᱮᱰ, ᱚᱰ᱾ ᱚ ᱮᱱ ᱚᱱ, ᱚ ᱮᱲ ᱚᱲ, ᱚ ᱚᱴ ᱚᱴ, ᱚ ᱚᱵ ᱚᱵ, ᱚ ᱚᱝ ᱚᱝ, ᱚᱦ, ᱚ ᱚᱛ ᱚᱛ, ᱚ ᱚᱜ ᱚᱜ, ᱚ ᱚᱝ ᱚᱝ, ᱚ ᱚᱞ ᱚᱞ, ᱚ ᱟᱠ ᱚᱠ, ᱚ ᱟᱡ ᱚᱡ, ᱚ ᱟᱢ ᱚᱢ, ᱚ ᱟᱹᱣ ᱚᱣ, ᱚ ᱤᱥ ᱚᱥ, ᱚ ᱤᱦ ᱚᱦ, ᱚ ᱤᱧ ᱚᱧ, ᱚ ᱤᱨ ᱚᱨ, ᱚ ᱩᱪ ᱚᱪ, ᱚ ᱩᱫ ᱚᱫ, ᱚ ᱩᱬ ᱚᱬ, ᱚ ᱩᱭ ᱚᱭ, ᱚ ᱮᱯ ᱚᱯ, ᱚ ᱮᱰ ᱚᱰ, ᱚ ᱮᱱ ᱚᱱ, ᱚ ᱮᱲ ᱚᱲ, ᱚ ᱚᱴ ᱚᱴ, ᱚ ᱚᱵ ᱚᱵ, ᱚ ᱚᱝ ᱚᱝ, ᱚᱦ, ᱚ ᱚᱛ ᱚᱛ, ᱚ ᱚᱜ ᱚᱜ, ᱚ ᱚᱝ ᱚᱝ, ᱚ ᱚᱞ ᱚᱞ, ᱚ ᱟᱠ ᱚᱠ, ᱚ ᱟᱡ ᱚᱡ, ᱚ ᱟᱢ ᱚᱢ, ᱚ ᱟᱹᱣ ᱚᱣ, ᱚ ᱤᱥ ᱚᱥ, ᱚ ᱤᱦ ᱚᱦ, ᱚ ᱤᱧ ᱚᱧ, ᱚ ᱤᱨ ᱚᱨ, ᱚ ᱩᱪ ᱚᱪ, ᱚ ᱩᱫ ᱚᱫ, ᱚ ᱩᱬ ᱚᱬ, ᱚ ᱩᱭ ᱚᱭ, ᱚ ᱮᱯ ᱚᱯ, ᱚ ᱮᱰ ᱚᱰ, ᱚ ᱮᱱ ᱚᱱ, ᱚ ᱮᱲ ᱚᱲ, ᱚ ᱚᱴ ᱚᱴ, ᱚ ᱚᱵ ᱚᱵ, ᱚ ᱚᱝ ᱚᱝ, ᱚᱦ᱾ ᱨᱟᱦᱟ ᱟᱲᱟᱝ ᱛᱮ ᱥᱩᱛᱩᱜ ᱠᱟᱛᱮᱫ ᱠᱮᱪᱮᱫ ᱟᱲᱟᱝ ᱠᱚ ᱚᱠᱟ ᱞᱮᱠᱟ ᱟᱲᱟᱝᱚᱜᱼᱟ, ᱚᱱᱟ ᱠᱚᱵᱚᱱ ᱪᱮᱢᱮᱫ ᱠᱮᱜᱼᱟ᱾ ᱟᱨ ᱚᱱᱟ ᱟᱲᱟᱝ ᱠᱚ ᱛᱚᱸᱜᱮ ᱠᱟᱛᱮ ᱪᱮ ᱜᱟᱵᱟᱱ ᱠᱟᱛᱮ ᱟᱹᱲᱟᱹ ᱚᱠᱟ ᱞᱮᱠᱟ ᱵᱮᱱᱟᱜᱼᱟ, ᱚᱱᱟ ᱠᱚᱵᱚᱱ ᱪᱮᱫᱟ᱾ ᱱᱚᱣᱟ ᱠᱚᱫᱚ ᱟᱹᱲᱟᱹ ᱠᱚ ᱠᱟᱱᱟ᱾ ᱚᱜ, ᱚᱜ, ᱚᱜᱚᱜ, ᱚᱞ, ᱚᱜ, ᱚᱞᱚᱜ, ᱚᱞ, ᱚᱝ, ᱚᱞᱚᱝ, ᱚᱞ, ᱚᱱ, ᱚᱞᱚᱱ, ᱚᱠ, ᱚᱡ, ᱚᱠᱚᱡ, ᱚᱠ, ᱚᱭ, ᱚᱠᱚᱭ, ᱚᱡ, ᱚᱜ, ᱚᱡᱚᱜ᱾ ᱚᱡ, ᱚᱱ, ᱚᱡᱚᱱ᱾ ᱚᱢ, ᱚᱝ, ᱚᱢᱚᱝ᱾ ᱚᱢ, ᱚᱱ, ᱚᱢᱚᱱ᱾ ᱚᱥ, ᱚᱛ, ᱚᱥᱚᱛ᱾ ᱚᱥ, ᱚᱠ, ᱚᱥᱚᱠ᱾ ᱚᱨ, ᱚᱜ, ᱚᱨᱚᱜ᱾ ᱚᱨ, ᱚᱝ, ᱚᱨᱚᱝ᱾ ᱚᱪ, ᱚᱜ, ᱚᱪᱚᱜ᱾ ᱚᱪ, ᱚᱭ, ᱚᱪᱚᱭ᱾ ᱚᱰ, ᱚᱠ, ᱚᱰᱚᱠ᱾ ᱚᱱ, ᱚᱞ, ᱚᱱᱚᱞ᱾ ᱚᱱ, ᱚᱨ, ᱚᱱᱚᱨ᱾ ᱚᱲ, ᱚᱝ, ᱚᱲᱚᱝ᱾ ᱚᱜ, ᱚᱜ, ᱚᱜᱚᱜ᱾ ᱚᱞ, ᱚᱜ, ᱚᱞᱚᱜ᱾ ᱚᱞ, ᱚᱝ, ᱚᱞᱚᱝ᱾ ᱚᱞ, ᱚᱱ, ᱚᱞᱚᱱ᱾ ᱚᱠ, ᱚᱡ, ᱚᱠᱚᱡ᱾ ᱚᱠ, ᱚᱭ, ᱚᱠᱚᱭ᱾ ᱚᱡ, ᱚᱜ, ᱚᱡᱚᱜ᱾ ᱚᱡ, ᱚᱱ, ᱚᱡᱚᱱ᱾ ᱚᱢ, ᱚᱝ, ᱚᱢᱚᱝ᱾ ᱚᱢ, ᱚᱱ, ᱚᱢᱚᱱ᱾ ᱚᱥ, ᱚᱛ, ᱚᱥᱚᱛ᱾ ᱚᱥ, ᱚᱠ, ᱚᱥᱚᱠ᱾ ᱚᱨ, ᱚᱜ, ᱚᱨᱚᱜ᱾ ᱚᱨ, ᱚᱝ, ᱚᱨᱚᱝ᱾ ᱚᱪ, ᱚᱜ, ᱚᱪᱚᱜ᱾ ᱚᱪ, ᱚᱭ, ᱚᱪᱚᱭ᱾ ᱚᱰ, ᱚᱠ, ᱚᱰᱚᱠ᱾ ᱚᱱ, ᱚᱞ, ᱚᱱᱚᱞ᱾ ᱚᱱ, ᱚᱨ, ᱚᱱᱚᱨ᱾ ᱚᱲ, ᱚᱝ, ᱚᱲᱚᱝ᱾ ᱚᱜ, ᱚᱜ, ᱚᱜᱚᱜ᱾ ᱚᱞ, ᱚᱜ, ᱚᱞᱚᱜ᱾ ᱚᱞ, ᱚᱝ, ᱚᱞᱚᱝ᱾ ᱚᱞ, ᱚᱱ, ᱚᱞᱚᱱ᱾ ᱚᱠ, ᱚᱡ, ᱚᱠᱚᱡ᱾ ᱚᱠ, ᱚᱭ, ᱚᱠᱚᱭ᱾ ᱚᱡ, ᱚᱜ, ᱚᱡᱚᱜ, ᱚᱡ, ᱚᱱ, ᱚᱡᱚᱱ, ᱚᱢ, ᱚᱝ, ᱚᱢᱚᱝ, ᱚᱢ, ᱚᱱ, ᱚᱢᱚᱱ, ᱚᱥ, ᱚᱛ, ᱚᱥᱚᱛ, ᱚᱥ, ᱚᱠ, ᱚᱥᱚᱠ, ᱚᱨ, ᱚᱜ, ᱚᱨᱚᱜ, ᱚᱨ, ᱚᱝ, ᱚᱨᱚᱝ, ᱚᱪ, ᱚᱜ, ᱚᱪᱚᱜ, ᱚᱪ, ᱚᱭ, ᱚᱪᱚᱭ, ᱚᱰ, ᱚᱠ, ᱚᱰᱚᱠ, ᱚᱱ, ᱚᱞ, ᱚᱱᱚᱞ, ᱚᱱ, ᱚᱨ, ᱚᱱᱚᱨ, ᱚᱲ, ᱚᱝ, ᱚᱲᱚᱝ, ᱚᱜ, ᱚᱜ, ᱚᱜᱚᱜ, ᱚᱞ, ᱚᱜ, ᱚᱞᱚᱜ, ᱚᱞ, ᱚᱝ, ᱚᱞᱚᱝ, ᱚᱞ, ᱚᱱ, ᱚᱞᱚᱱ, ᱚᱠ, ᱚᱡ, ᱚᱠᱚᱡ, ᱚᱠ, ᱚᱭ, ᱚᱠᱚᱭ, ᱚᱡ, ᱚᱜ, ᱚᱡᱚᱜ, ᱚᱡ, ᱚᱱ, ᱚᱡᱚᱱ, ᱚᱢ, ᱚᱝ, ᱚᱢᱚᱝ, ᱚᱢ, ᱚᱱ, ᱚᱢᱚᱱ, ᱚᱥ, ᱚᱛ, ᱚᱥᱚᱛ, ᱚᱥ, ᱚᱠ, ᱚᱥᱚᱠ, ᱚᱨ, ᱚᱜ, ᱚᱨᱚᱜ, ᱚᱨ, ᱚᱝ, ᱚᱨᱚᱝ, ᱚᱪ, ᱚᱜ, ᱚᱪᱚᱜ, ᱚᱪ, ᱚᱭ, ᱚᱪᱚᱭ, ᱚᱰ, ᱚᱠ, ᱚᱰᱚᱠ, ᱚᱱ, ᱚᱞ, ᱚᱱᱚᱞ, ᱚᱱ, ᱚᱨ, ᱚᱱᱚᱨ, ᱚᱲ, ᱚᱝ, ᱚᱲᱚᱝ, ᱚᱜ, ᱚᱜ, ᱚᱜᱚᱜ, ᱚᱞ, ᱚᱜ, ᱚᱞᱚᱜ, ᱚᱞ, ᱚᱝ, ᱚᱞᱚᱝ, ᱚᱞ, ᱚᱱ, ᱚᱞᱚᱱ, ᱚᱠ, ᱚᱡ, ᱚᱠᱚᱡ, ᱚᱠ, ᱚᱭ, ᱚᱠᱚᱭ, ᱚᱡ, ᱚᱜ, ᱚᱡᱚᱜ, ᱚᱡ, ᱚᱱ, ᱚᱡᱚᱱ᱾ ᱚᱢ, ᱚᱝ, ᱚᱢᱚᱝ᱾ ᱚᱢ, ᱚᱱ, ᱚᱢᱚᱱ᱾ ᱚᱥ, ᱚᱛ, ᱚᱥᱚᱛ᱾ ᱚᱥ, ᱚᱠ, ᱚᱥᱚᱠ᱾ ᱚᱨ, ᱚᱜ, ᱚᱨᱚᱜ᱾ ᱚᱨ, ᱚᱝ, ᱚᱨᱚᱝ᱾ ᱚᱪ, ᱚᱜ, ᱚᱪᱚᱜ᱾ ᱚᱪ, ᱚᱭ, ᱚᱪᱚᱭ᱾ ᱚᱰ, ᱚᱠ, ᱚᱰᱚᱠ᱾ ᱚᱱ, ᱚᱞ, ᱚᱱᱚᱞ᱾ ᱚᱱ, ᱚᱨ, ᱚᱱᱚᱨ᱾ ᱚᱲ, ᱚᱝ, ᱚᱲᱚᱝ᱾ ᱱᱤᱛᱚᱜ ᱫᱚ ᱟᱹᱲᱟᱹ ᱠᱚᱵᱚᱱ ᱪᱮᱢᱮᱫ ᱠᱮᱫ ᱠᱷᱟᱱ ᱯᱚᱲᱦᱚᱱ ᱵᱚᱱ ᱮᱦᱚᱵᱟ᱾ ᱚᱞ, ᱚᱞ, ᱚᱱᱚᱞ, ᱚᱞ᱾ ᱚᱱᱚᱞ, ᱚᱞ, ᱚᱞ, ᱚᱞᱚᱱ, ᱚᱞᱟ᱾ ᱚᱞᱚᱜ ᱟᱢ, ᱚᱞᱚᱱ, ᱚᱢᱚᱝ, ᱟᱢ᱾ ᱚᱞ, ᱚᱝ, ᱮ, ᱚᱢᱚᱝ, ᱟᱢ, ᱚᱞᱚᱱ᱾ ᱚᱛ, ᱚᱲᱚᱝ, ᱚᱛ, ᱤᱨ, ᱚᱲᱚᱝ, ᱤᱨ᱾ ᱩᱫ, ᱚᱢᱚᱱ, ᱮᱱᱟ᱾ ᱩᱫ, ᱚᱲᱚᱝ, ᱩᱫ, ᱚᱞ, ᱮᱱᱟ᱾ ᱚᱲᱚᱝ, ᱚᱢᱚᱝ, ᱚᱞᱚᱝ, ᱚᱞ, ᱮᱱᱟ᱾ ᱚᱞ, ᱚᱞ, ᱚᱱᱚᱞ, ᱚᱞ᱾ ᱚᱱᱚᱞ, ᱚᱞ, ᱚᱞ, ᱚᱞᱚᱱ, ᱚᱞᱟ᱾ ᱚᱞᱚᱜ ᱟᱢ, ᱚᱞᱚᱱ, ᱚᱢᱚᱝ, ᱟᱢ᱾ ᱚᱞ, ᱚᱝ, ᱮ, ᱚᱢᱚᱝ, ᱟᱢ, ᱚᱞᱚᱱ᱾ ᱚᱛ, ᱚᱲᱚᱝ, ᱚᱛ, ᱤᱨ, ᱚᱲᱚᱝ, ᱤᱨ᱾ ᱩᱫ, ᱚᱢᱚᱱ, ᱮᱱᱟ᱾ ᱩᱫ, ᱚᱲᱚᱝ, ᱩᱫ, ᱚᱞ, ᱮᱱᱟ᱾ ᱚᱲᱚᱝ, ᱚᱢᱚᱝ, ᱚᱞᱚᱝ, ᱚᱞ, ᱮᱱᱟ᱾ ᱚᱞ, ᱚᱞ, ᱚᱱᱚᱞ, ᱚᱞ᱾ ᱚᱱᱚᱞ, ᱚᱞ, ᱚᱞ, ᱚᱞᱚᱱ, ᱚᱞᱟ᱾ ᱚᱞᱚᱜ ᱟᱢ, ᱚᱞᱚᱱ, ᱚᱢᱚᱝ, ᱟᱢ᱾ ᱚᱞ, ᱚᱝ, ᱮ, ᱚᱢᱚᱝ, ᱟᱢ, ᱚᱞᱚᱱ᱾ ᱚᱛ ᱚᱲᱚᱝ ᱚᱛ, ᱤᱨ ᱚᱲᱚᱝ ᱤᱨ᱾ ᱩᱫ ᱚᱢᱚᱱ ᱮᱱᱟ, ᱩᱫ ᱚᱲᱚᱝ ᱩᱫ, ᱚᱞ ᱮᱱᱟ᱾ ᱚᱲᱚᱝ ᱚᱢᱚᱝ ᱚᱞᱚᱝ, ᱚᱞ ᱮᱱᱟ᱾ ᱚᱞ ᱚᱞ ᱚᱱᱚᱞ ᱚᱞ, ᱚᱱᱚᱞ ᱚᱞ ᱚᱞ, ᱚᱞᱚᱱ ᱚᱞᱟ᱾ ᱚᱞᱚᱜ ᱟᱢ, ᱚᱞᱚᱱ ᱚᱢᱚᱝ ᱟᱢ᱾ ᱚᱞ ᱚᱝ ᱮ ᱚᱢᱚᱝ ᱟᱢ, ᱚᱞᱚᱱ᱾ ᱚᱛ ᱚᱲᱚᱝ ᱚᱛ, ᱤᱨ ᱚᱲᱚᱝ ᱤᱨ᱾ ᱩᱫ ᱚᱢᱚᱱ ᱮᱱᱟ, ᱩᱫ ᱚᱲᱚᱝ ᱩᱫ, ᱚᱞ ᱮᱱᱟ᱾ ᱚᱲᱚᱝ ᱚᱢᱚᱝ ᱚᱞᱚᱝ, ᱚᱞ ᱮᱱᱟ᱾ ᱚᱞ ᱚᱞ ᱚᱱᱚᱞ ᱚᱞ, ᱚᱱᱚᱞ ᱚᱞ ᱚᱞ, ᱚᱞᱚᱱ ᱚᱞᱟ᱾ ᱚᱞᱚᱜ ᱟᱢ, ᱚᱞᱚᱱ ᱚᱢᱚᱝ ᱟᱢ᱾ ᱚᱞ ᱚᱝ ᱮ ᱚᱢᱚᱝ ᱟᱢ, ᱚᱞᱚᱱ᱾ ᱚᱛ ᱚᱲᱚᱝ ᱚᱛ, ᱤᱨ ᱚᱲᱚᱝ ᱤᱨ᱾ ᱩᱫ ᱚᱢᱚᱱ ᱮᱱᱟ, ᱩᱫ ᱚᱲᱚᱝ ᱩᱫ, ᱚᱞ ᱮᱱᱟ᱾ ᱚᱲᱚᱝ ᱚᱢᱚᱝ ᱚᱞᱚᱝ, ᱚᱞ ᱮᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ᱾ ᱡᱟᱦᱟᱸᱭ ᱠᱚ ᱥᱟᱢᱟᱨ ᱤᱭᱩᱴᱤᱭᱩᱵᱽ ᱪᱮᱱᱮᱞ ᱨᱮᱱᱟᱜ ᱵᱷᱤᱰᱤᱭᱳ ᱯᱳᱭᱞᱳ ᱫᱷᱟᱣ ᱯᱮ ᱧᱮᱞᱮᱜᱼᱟ ᱟᱨ ᱚᱞᱪᱤᱠᱤ ᱪᱮᱫᱚᱜ ᱥᱟᱱᱟᱭᱮᱫ ᱯᱮᱭᱟ, ᱮᱱᱠᱷᱟᱱ ᱥᱟᱢᱟᱨ ᱤᱭᱩᱴᱤᱭᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ᱾ ᱟᱨ ᱜᱟᱛᱮ ᱠᱚ ᱪᱮ ᱮᱢᱟᱱ ᱠᱚ ᱚᱞᱪᱤᱠᱤ ᱪᱮᱫᱚᱜ ᱥᱟᱱᱟᱭᱮᱫ ᱠᱚᱣᱟ, ᱮᱱᱠᱷᱟᱱ ᱩᱱᱠᱩ ᱦᱚᱸ ᱞᱤᱝᱠ ᱯᱮ ᱥᱮᱭᱟᱨ ᱟᱠᱚᱣᱟ᱾ ᱢᱟᱲᱟᱝ ᱥᱮᱫᱟᱜ ᱵᱷᱤᱰᱤᱭᱳ ᱫᱚ ᱞᱚᱜᱚᱱ ᱜᱤᱧ ᱟᱯᱞᱳᱰᱟ, ᱛᱟᱺᱜᱤ ᱨᱮᱯᱮ ᱛᱟᱦᱮᱱᱟ᱾ ᱢᱟ ᱥᱟᱱᱟᱢ ᱠᱚ ᱡᱚᱦᱟᱨ᱾